ᱥᱟᱱᱟᱢ ᱠᱚᱜᱮ ᱡᱚᱦᱟᱨ᱾ ᱛᱮᱦᱮᱧ ᱫᱚᱵᱚᱱ ᱪᱮᱫᱚᱜᱼᱟ ᱩᱥᱟᱹᱨᱟ ᱚᱞ, ᱡᱟᱦᱟᱸ ᱚᱱᱟ ᱫᱚ ᱢᱟᱱᱮ ᱥᱢᱚᱞ ᱞᱮᱴᱚᱨ, ᱠᱮᱯᱤᱴᱟᱞ ᱞᱮᱴᱚᱨ ᱵᱚᱱ ᱪᱮᱫ ᱠᱮᱜᱼᱟ, ᱛᱮᱦᱮᱧ ᱫᱚᱵᱚᱱ ᱪᱮᱫᱚᱜᱼᱟ ᱥᱢᱚᱞ ᱞᱮᱴᱚᱨ᱾ ᱱᱚᱜᱼᱚ ᱱᱚᱝᱠᱟ ᱦᱩᱭᱩᱜᱼᱟ ᱛᱟᱵᱚᱱ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱩ, ᱩᱪ, ᱩᱛ, ᱩᱬ, ᱩᱭ᱾ ᱮ, ᱮᱯ, ᱮᱰ, ᱮᱱ, ᱮᱲ᱾ ᱚ, ᱚᱴ, ᱚᱵ, ᱚᱝ, ᱚᱦ᱾ ᱟᱨ ᱛᱟᱵᱚᱱ ᱚᱦᱚᱫ ᱫᱚ ᱱᱚᱜᱼᱚᱭ ᱱᱚᱝᱠᱟ ᱠᱚ ᱞᱟᱜᱟᱜᱼᱟ᱾ ᱮᱱᱠᱷᱟᱱ ᱚᱦᱚᱫ ᱫᱚ ᱯᱩᱱᱭᱟᱹ ᱪᱤᱠᱤ ᱨᱮᱜᱮ ᱠᱚ ᱞᱟᱜᱟᱜᱼᱟ ᱛᱟᱵᱚᱱ ᱱᱩᱠᱩ ᱚᱦᱚᱫ ᱫᱚ᱾ ᱚᱦᱚᱫ ᱫᱚ ᱛᱟᱵᱚᱱ ᱚᱜ ᱨᱮ ᱞᱟᱜᱟᱜᱼᱟᱭ ᱟᱨ ᱟᱡ ᱨᱮ ᱞᱟᱜᱟᱜᱼᱟᱭ ᱟᱨ ᱩᱫ ᱨᱮ ᱞᱟᱜᱟᱜᱼᱟᱭ ᱟᱨ ᱚᱵ ᱨᱮ ᱞᱟᱜᱟᱜᱼᱟᱭ᱾ ᱱᱤᱠᱩ ᱯᱩᱱᱭᱟᱹ ᱪᱤᱠᱤ ᱨᱮᱜᱮ ᱚᱦᱚᱫ ᱫᱚᱠᱚ ᱞᱟᱜᱟᱜᱼᱟ᱾ ᱮᱱᱠᱷᱟᱱ ᱟᱨ ᱫᱚᱦᱲᱟ ᱵᱚᱱ ᱧᱮᱞ ᱞᱮᱜᱮ ᱩᱥᱟᱹᱨᱟ ᱚᱞ ᱛᱟᱵᱚᱱ ᱚᱠᱟ ᱞᱮᱠᱟ ᱦᱩᱭᱩᱜ ᱠᱟᱱᱟ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱬ, ᱩᱭ᱾ ᱮ, ᱮᱯ, ᱮᱰ, ᱮᱱ, ᱮᱲ᱾ ᱚ, ᱚᱴ, ᱚᱵ, ᱚᱝ, ᱚᱦ᱾ ᱟᱨ ᱱᱩᱭ ᱫᱚ ᱛᱟᱵᱚᱱ ᱚᱜ ᱨᱮ ᱚᱦᱚᱫ ᱮ ᱞᱟᱜᱟᱣ ᱠᱟᱱᱟᱭ ᱟᱨ ᱟᱡ ᱨᱮ ᱚᱦᱚᱫ ᱮ ᱞᱟᱜᱟᱣ ᱠᱟᱱᱟᱭ᱾ ᱟᱨ ᱱᱩᱭ ᱫᱚ ᱩᱫ ᱨᱮ ᱚᱦᱚᱫ ᱮ ᱞᱟᱜᱟᱣ ᱠᱟᱱᱟᱭ ᱟᱨ ᱚᱵ ᱨᱮ ᱚᱦᱚᱫ ᱮ ᱞᱟᱜᱟᱣ ᱠᱟᱱᱟᱭ᱾ ᱢᱟᱱᱮ ᱯᱩᱱᱭᱟᱹ ᱪᱤᱠᱤ ᱨᱮᱜᱮ, ᱢᱟᱱᱮ ᱯᱩᱱᱭᱟᱹ ᱪᱤᱠᱤ ᱨᱮᱜᱮ ᱱᱟᱦᱟᱜ ᱛᱟᱵᱚᱱ ᱠᱚ ᱚᱦᱚᱫ ᱠᱚ ᱞᱟᱜᱟᱣᱟ᱾ ᱚᱜ ᱟᱨ ᱟᱡ ᱟᱨ ᱩᱫ ᱟᱨ ᱚᱵ, ᱱᱤᱠᱩ ᱯᱩᱱᱭᱟᱹ ᱪᱤᱠᱤ ᱨᱮᱜᱮ ᱚᱦᱚᱫ ᱫᱚᱠᱚ ᱞᱟᱜᱟᱣᱟ ᱛᱟᱵᱚᱱ᱾ ᱟᱨ ᱱᱩᱠᱩ ᱪᱤᱠᱤ ᱫᱚ ᱱᱚᱜᱼᱚ ᱱᱚᱝᱠᱟ ᱛᱟᱵᱚᱱ ᱠᱚ ᱚᱞᱚᱜᱼᱟ᱾ ᱡᱟᱦᱟᱸ ᱤᱝᱨᱟᱡᱤ ᱪᱤᱠᱤ ᱛᱮᱫᱚ ᱯᱮᱭᱟ ᱜᱟ ᱨᱮᱠᱚ ᱚᱞᱚᱜᱚᱜᱼᱟ, ᱮᱱᱠᱷᱟᱱ ᱟᱵᱚ ᱱᱚᱣᱟ ᱥᱟᱱᱛᱟᱲ ᱪᱤᱠᱤ ᱨᱮᱫᱚ ᱯᱩᱱᱭᱟᱹ ᱜᱟᱨ ᱨᱮ ᱠᱚ ᱚᱞᱚᱜᱚᱜᱼᱟ ᱱᱩᱠᱩ ᱩᱥᱟᱹᱨᱟ ᱚᱞ ᱫᱚ, ᱡᱟᱦᱟᱸ ᱠᱚ ᱥᱢᱚᱞ ᱞᱮᱴᱚᱨ᱾ ᱦᱮᱸ, ᱟᱥᱟᱭᱮᱫ ᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ ᱢᱮᱱᱛᱮ ᱤᱧᱟᱹᱜ ᱟᱥᱟ᱾ ᱟᱨ ᱡᱩᱫᱤ ᱯᱮ ᱠᱩᱥᱤᱭᱟᱜ ᱠᱷᱟᱱ, ᱥᱟᱵᱥᱠᱨᱟᱭᱤᱵ ᱫᱚ ᱛᱟᱵᱚᱱ ᱟᱞᱚ ᱯᱮ ᱦᱤᱲᱤᱧᱟ, ᱞᱟᱭᱤᱠ, ᱥᱮᱭᱟᱨ, ᱠᱚᱢᱮᱱᱴ, ᱟᱨ ᱪᱮᱫ ᱠᱚ ᱜᱟᱱᱚᱜ ᱠᱟᱱᱟ ᱵᱟᱝ ᱜᱟᱱᱚᱜ ᱠᱟᱱᱟ ᱚᱱᱟ ᱫᱚ ᱠᱚᱢᱮᱱᱴ ᱨᱮ ᱛᱟᱵᱚᱱ ᱞᱟᱹᱭ ᱯᱮ, ᱡᱟᱱᱟᱣ ᱯᱮ ᱛᱟᱵᱚᱱ᱾ ᱟᱨ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ ᱚᱱᱟ ᱦᱚᱸ ᱞᱟᱹᱭ ᱯᱮ ᱛᱟᱵᱚᱱ᱾ ᱢᱟ ᱱᱚᱰᱮ ᱜᱤᱧ ᱢᱩᱪᱟᱹᱫ ᱠᱮᱜᱼᱟ᱾ ᱟᱨ ᱢᱩᱪᱟᱹᱫ ᱨᱮ ᱛᱟᱵᱚᱱ ᱩᱥᱟᱹᱨᱟ ᱚᱞ ᱧᱮᱞ ᱯᱮ ᱱᱟᱦᱟᱜ ᱛᱟᱵᱚᱱ, ᱚᱱᱟ ᱦᱚᱸ ᱤᱝᱨᱮᱡᱤ ᱤᱭᱟᱹ ᱨᱤᱧ ᱮᱢ ᱧᱚᱜ ᱟᱠᱟᱫ ᱛᱟᱵᱚᱱ, ᱧᱮᱞ ᱧᱚᱜ ᱯᱮ ᱛᱟᱵᱚᱱ᱾ ᱢᱟ ᱛᱚᱵᱮ ᱱᱚᱰᱮ ᱜᱮ ᱢᱩᱪᱟᱹᱫ ᱮᱱᱟ, ᱡᱚᱦᱟᱨ᱾